ᱥᱟᱱᱟᱢ ᱠᱚᱜᱮ ᱡᱚᱦᱟᱨ ᱥᱟᱶᱛᱮ ᱢᱟᱨᱟᱝ ᱵᱩᱨᱩ ᱟᱨ ᱡᱟᱦᱮᱨ ᱟᱭᱳᱣᱟᱜ ᱡᱟᱸᱜᱟ ᱯᱚᱨᱟᱭᱱᱤ ᱨᱮ ᱦᱚᱴᱚᱜ ᱰᱚᱵᱚᱜ ᱜᱚᱰ ᱡᱚᱦᱟᱨ ᱮᱢ ᱠᱟᱛᱮ ᱛᱮᱦᱮᱧ ᱫᱚ ᱟᱵᱚ ᱢᱟᱨᱟᱝ ᱵᱩᱨᱩ ᱟᱨ ᱡᱟᱦᱮᱨ ᱟᱭᱳ ᱤᱫᱤ ᱠᱟᱛᱮ ᱥᱟᱶᱛᱮ ᱟᱭᱢᱟ ᱞᱮᱠᱟᱱᱟᱜ ᱠᱩᱠᱞᱤ ᱠᱚᱨᱮᱱᱟᱜ ᱛᱮᱞᱟ ᱵᱚᱱ ᱥᱮᱬᱟᱭᱟ᱾ ᱫᱮᱞᱟ ᱛᱚᱵᱮ ᱚᱱᱟ ᱠᱚᱜᱮ ᱥᱟᱱᱟᱢ ᱦᱚᱲ ᱜᱮᱵᱚᱱ ᱧᱮᱞ ᱥᱟᱸᱜᱮ ᱞᱮᱜᱮ᱾ ᱯᱩᱭᱞᱩ ᱠᱩᱠᱞᱤ, ᱢᱟᱨᱟᱝ ᱵᱩᱨᱩ ᱟᱨ ᱡᱟᱦᱮᱨ ᱟᱭᱳᱣᱟᱜ ᱥᱟᱹᱜᱟᱹᱭ ᱫᱚ ᱚᱠᱟ ᱞᱮᱠᱟ? ᱢᱟᱨᱟᱝ ᱵᱩᱨᱩ ᱟᱨ ᱡᱟᱦᱮᱨ ᱟᱭᱳᱣᱟᱜ ᱥᱟᱹᱜᱟᱹᱭ ᱫᱚ ᱚᱠᱟ ᱞᱮᱠᱟ? ᱵᱚᱭᱦᱟ, ᱡᱩᱨᱤᱯᱟᱹᱨᱤ, ᱜᱟᱛᱮ ᱜᱟᱯᱟᱛᱮ ᱥᱮ ᱚᱠᱟ ᱦᱚᱸ ᱵᱟᱝᱟ? ᱛᱮᱞᱟ, ᱵᱚᱭᱦᱟ᱾ ᱤᱱᱟᱹ ᱛᱟᱭᱚᱢ, ᱯᱤᱞᱪᱩ ᱨᱟᱥᱟ ᱫᱚ ᱪᱮᱫ ᱠᱟᱱᱟ? ᱯᱤᱞᱪᱩ ᱨᱟᱥᱟ ᱫᱚ ᱪᱮᱫ ᱠᱟᱱᱟ? ᱡᱟᱱᱦᱮ ᱪᱟᱣᱞᱮ ᱨᱮᱱᱟᱜ ᱦᱟᱺᱰᱤ ᱨᱟᱥᱟ, ᱢᱟᱛᱠᱚᱢ ᱨᱟᱥᱟ, ᱛᱟᱞᱮ ᱨᱟᱥᱟ ᱥᱮ ᱵᱤᱫᱮᱥᱤ ᱯᱟᱹᱣᱨᱟᱹ? ᱛᱮᱞᱟ, ᱡᱟᱱᱦᱮ ᱪᱟᱣᱞᱮ ᱨᱮᱱᱟᱜ ᱦᱟᱺᱰᱤ ᱨᱟᱥᱟ᱾ ᱤᱱᱟᱹ ᱛᱟᱭᱚᱢ, ᱥᱤᱨᱡᱚᱱᱤᱭᱟᱹ ᱫᱚ ᱚᱠᱚᱭ? ᱥᱤᱨᱡᱚᱱᱤᱭᱟᱹ ᱫᱚ ᱚᱠᱚᱭ? ᱴᱷᱟᱹᱠᱩᱨ, ᱯᱤᱞᱪᱩ ᱦᱟᱲᱟᱢ ᱥᱮ ᱞᱩᱜᱩ ᱵᱟᱵᱟ ᱟᱨ ᱢᱟᱨᱟᱝ ᱵᱩᱨᱩ? ᱛᱮᱞᱟ, ᱴᱷᱟᱹᱠᱩᱨ᱾ ᱤᱱᱟᱹ ᱛᱟᱭᱚᱢ, ᱞᱟᱲ ᱜᱤᱨᱟᱹ ᱫᱚ ᱪᱮᱫ ᱞᱟᱹᱜᱤᱫ? ᱞᱟᱲ ᱜᱤᱨᱟᱹ ᱫᱚ ᱪᱮᱫ ᱞᱟᱹᱜᱤᱫ? ᱵᱟᱯᱞᱟ, ᱵᱷᱟᱸᱰᱟᱱ, ᱥᱚᱦᱨᱟᱭ ᱥᱮ ᱞᱚ-ᱵᱤᱨ ᱥᱮᱸᱫᱽᱨᱟ? ᱛᱮᱞᱟ, ᱞᱚ-ᱵᱤᱨ ᱥᱮᱸᱫᱽᱨᱟ᱾ ᱤᱱᱟᱹ ᱛᱟᱭᱚᱢ, ᱵᱤᱱᱛᱤ ᱫᱚ ᱛᱤᱱ ᱜᱚᱴᱟᱝᱟ? ᱵᱤᱱᱛᱤ ᱫᱚ ᱛᱤᱱ ᱜᱚᱴᱟᱝᱟ? ᱯᱮ ᱜᱚᱴᱟᱝ, ᱯᱩᱱ ᱜᱚᱴᱟᱝ, ᱢᱚᱬᱮ ᱜᱚᱴᱟᱝ ᱥᱮ ᱛᱩᱨᱩᱭ ᱜᱚᱴᱟᱝ? ᱛᱮᱞᱟ, ᱯᱮ ᱞᱮᱠᱟᱱᱟᱜ᱾ ᱤᱱᱟᱹ ᱛᱟᱭᱚᱢ, ᱥᱟᱱᱛᱟᱲᱟᱜ ᱡᱟᱹᱛᱤᱭᱟᱹᱨᱤ ᱥᱮᱨᱮᱧ ᱫᱚ ᱚᱠᱟ? ᱥᱟᱱᱛᱟᱲᱟᱜ ᱡᱟᱹᱛᱤᱭᱟᱹᱨᱤ ᱥᱮᱨᱮᱧ ᱫᱚ ᱚᱠᱟ? ᱡᱚᱱᱚ ᱜᱚᱱᱚ ᱢᱚᱱᱚ ᱥᱮ ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ, ᱵᱤᱫᱩ ᱪᱟᱸᱫᱟᱱ ᱥᱮ ᱱᱚᱣᱟ ᱠᱚ ᱢᱩᱫᱽᱨᱮ ᱚᱠᱟ ᱦᱚᱸ ᱵᱟᱝ? ᱛᱮᱞᱟ, ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ᱾ ᱤᱱᱟᱹ ᱛᱟᱭᱚᱢ, ᱥᱤᱧ ᱫᱩᱣᱟᱹᱨ ᱫᱚ ᱛᱤ ᱨᱮᱠᱚ ᱞᱟᱹᱭᱟ? ᱥᱤᱧ ᱫᱩᱣᱟᱹᱨ ᱫᱚ ᱛᱤ ᱨᱮᱠᱚ ᱞᱟᱹᱭᱟ? ᱵᱟᱯᱞᱟ ᱚᱠᱛᱚ, ᱵᱷᱟᱸᱰᱟᱱ ᱥᱮ ᱵᱟᱦᱟ ᱥᱮ ᱥᱚᱦᱨᱟᱭ? ᱛᱮᱞᱟ, ᱵᱟᱯᱞᱟ ᱚᱠᱛᱚ᱾ ᱥᱟᱱᱛᱟᱲ ᱦᱚᱯᱚᱱ ᱚᱠᱟ ᱨᱮᱠᱚ ᱡᱟᱹᱛ ᱞᱮᱱᱟ? ᱥᱟᱱᱛᱟᱲ ᱦᱚᱯᱚᱱ ᱚᱠᱟ ᱨᱮᱠᱚ ᱡᱟᱹᱛ ᱞᱮᱱᱟ? ᱥᱟᱥᱟᱝ ᱵᱮᱰᱟ ᱨᱮ, ᱠᱷᱚᱡᱽ ᱠᱷᱟᱢᱟᱨ ᱨᱮ, ᱦᱟᱨᱟ ᱫᱟᱨᱮ ᱥᱮ ᱦᱤᱦᱤᱲᱤ ᱯᱤᱯᱤᱲᱤ ᱨᱮ? ᱛᱮᱞᱟ, ᱥᱟᱥᱟᱝ ᱵᱮᱰᱟ ᱨᱮ᱾ ᱤᱱᱟᱹ ᱛᱟᱭᱚᱢ, ᱞᱚ-ᱵᱤᱨ ᱵᱟᱭᱥᱤ ᱫᱚ ᱪᱮᱫ ᱠᱟᱱᱟ? ᱞᱚ ᱵᱤᱨ ᱵᱟᱭᱥᱤ ᱫᱚ ᱪᱮᱫ ᱠᱟᱱᱟ? ᱠᱷᱮᱨᱣᱟᱞ ᱦᱚᱯᱚᱱᱟᱜ ᱯᱚᱨᱚᱵᱽ ᱴᱟᱺᱰᱤ, ᱠᱷᱮᱨᱣᱟᱞ ᱦᱚᱯᱚᱱᱟᱜ ᱵᱤᱪᱟᱹᱨ, ᱥᱟᱱᱛᱟᱲ ᱦᱚᱯᱚᱱᱟᱜ ᱫᱷᱚᱨᱚᱢ ᱯᱩᱛᱷᱤ, ᱠᱷᱮᱨᱣᱟᱞ ᱠᱚᱣᱟᱜ ᱞᱟᱹᱲᱦᱟᱹᱭ ᱴᱟᱺᱰᱤ᱾ ᱛᱮᱞᱟ, ᱠᱷᱮᱨᱣᱟᱞ ᱦᱚᱯᱚᱱᱟᱜ ᱵᱤᱪᱟᱹᱨ᱾ ᱜᱟᱛᱮ ᱠᱚ, ᱵᱷᱤᱰᱤᱭᱳ ᱧᱮᱞ ᱠᱟᱛᱮ ᱪᱮᱫᱠᱟ ᱵᱚᱱ ᱵᱩᱡᱷᱟᱹᱣ ᱠᱮᱫᱟ? ᱠᱩᱠᱞᱤ ᱠᱚᱨᱮᱱᱟᱜ ᱛᱮᱞᱟ ᱠᱚ ᱛᱤᱱᱟᱹᱜ ᱜᱟᱱ ᱵᱚᱱ ᱥᱮᱬᱟ ᱠᱮᱫᱟ, ᱚᱱᱟ ᱧᱮᱞ ᱠᱟᱛᱮ ᱠᱚᱢᱮᱱᱴ ᱛᱟᱵᱚᱱ ᱯᱮ᱾ ᱟᱨᱦᱚᱸ ᱱᱚᱝᱠᱟᱱᱟᱜ ᱟᱭᱢᱟ ᱞᱮᱠᱟᱱᱟᱜ ᱵᱷᱤᱰᱤᱭᱳ ᱠᱚ ᱧᱟᱢ ᱞᱟᱹᱜᱤᱫ ᱛᱮ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱛᱚ ᱜᱟᱛᱮ ᱠᱚ, ᱡᱩᱫᱤ ᱡᱟᱦᱟᱸ ᱠᱚᱨᱮ ᱦᱤᱲᱤᱡ ᱠᱚ ᱛᱟᱦᱮᱸ ᱞᱮᱱᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ, ᱟᱨᱦᱚᱸ ᱚᱱᱟ ᱠᱚᱵᱚᱱ ᱥᱩᱫᱷᱨᱟᱹᱣᱟ, ᱟᱨᱦᱚᱸ ᱥᱟᱶᱛᱮ ᱱᱟᱣᱟ ᱱᱟᱣᱟᱱᱟᱜ ᱠᱩᱠᱞᱤ ᱠᱚᱨᱮᱱᱟᱜ ᱛᱮᱞᱟ ᱠᱚᱵᱚᱱ ᱥᱮᱬᱟᱭᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾